ᱥᱟᱯᱳᱨᱴ ᱢᱮᱱᱟᱜᱼᱟ ᱱᱚᱣᱟ ᱡᱟᱦᱟᱸ ᱚᱵᱷᱤᱭᱟᱱ ᱠᱚ ᱪᱟᱞᱟᱣ ᱮᱫᱟ, ᱦᱟᱺᱰᱤ ᱯᱟᱹᱣᱨᱟᱹ ᱵᱚᱱ ᱵᱚᱱᱫᱚᱭᱟ ᱥᱮ ᱵᱚᱱ ᱠᱚᱢᱟ ᱱᱚᱣᱟ ᱨᱮ? ᱵᱚᱞᱮ ᱵᱟᱭ ᱧᱩ ᱞᱮᱠᱷᱟᱡ ᱟᱫᱚ ᱢᱚᱡᱽ ᱛᱮ ᱡᱟᱦᱟᱱᱟᱜ ᱜᱮ ᱢᱚᱡᱽ ᱛᱮ ᱧᱮᱞᱟ, ᱢᱚᱡᱽ ᱛᱮ ᱦᱤᱡᱩᱜᱼᱟ, ᱵᱚᱞᱮ ᱤᱧ ᱫᱚ ᱵᱟᱹᱧ ᱜᱮᱭᱟ᱾ ᱥᱮᱛᱟᱜ ᱦᱚᱸ ᱵᱮᱨᱮᱫ ᱟᱢ ᱥᱮ ᱱᱟᱯᱟᱭ ᱜᱮ ᱮᱱᱟᱝ ᱚᱲᱟᱜ ᱵᱚᱱ ᱪᱟᱞᱟᱜᱼᱟ, ᱚᱱᱠᱟ᱾ ᱟᱨ ᱦᱟᱺᱰᱤ ᱯᱟᱹᱣᱨᱟᱹ ᱫᱮᱱᱤ ᱟᱨᱦᱚᱸ ᱥᱮᱛᱟᱜ ᱨᱮ ᱛᱷᱚᱲᱟ ᱵᱮᱞᱟ ᱞᱟᱜᱟᱜ ᱠᱷᱟᱱ ᱩᱱᱤ ᱢᱟ ᱧᱩ ᱤᱭᱟᱹ ᱨᱮ ᱢᱮᱱᱟᱜᱼᱟ᱾ ᱚᱱᱟ ᱡᱮ ᱜᱚ ᱵᱟᱵᱟᱭ ᱫᱤᱥᱟᱹᱭᱟ, ᱚᱱᱟ ᱡᱮ ᱚᱲᱟᱜ ᱫᱩᱣᱟᱹᱨ ᱨᱮ ᱫᱤᱥᱟᱹᱭᱟ, ᱪᱮᱫ ᱦᱚᱸ ᱵᱟᱝ᱾ ᱦᱟᱺᱰᱤ ᱯᱟᱹᱣᱨᱟᱹ ᱫᱚ ᱚᱱᱟ ᱫᱚ ᱵᱚᱱᱫ ᱞᱮᱠᱷᱟᱡ ᱫᱚ ᱟᱹᱰᱤ ᱢᱚᱡᱽ ᱦᱩᱭᱩᱜᱼᱟ᱾ ᱢᱟᱱᱮ ᱟᱢᱟᱜ ᱟᱭᱳ ᱦᱚᱲ ᱡᱟᱦᱟᱸᱭ ᱵᱚᱱ ᱧᱟᱢ ᱠᱚᱣᱟ, ᱥᱚᱵ ᱦᱚᱲ ᱢᱤᱞᱟᱹᱣ ᱠᱟᱛᱮ ᱵᱚᱞᱮ 10-10ᱴᱤ ᱜᱟᱶ ᱨᱮᱵᱚᱱ ᱛᱟᱦᱮᱱᱟᱵᱚᱱ, ᱢᱤᱞᱟᱹᱣ ᱠᱟᱛᱮ ᱩᱱᱠᱩ ᱫᱟᱞ ᱠᱟᱛᱮ ᱵᱚᱱ ᱞᱟᱜᱟ ᱠᱚᱣᱟ᱾ ᱟᱢ ᱪᱮᱠᱟ ᱞᱟᱹᱜᱤᱫ ᱮᱢ ᱟᱹᱠᱷᱨᱤᱧᱟ ᱱᱚᱰᱮ? ᱵᱟᱞᱮ ᱟᱹᱠᱷᱨᱤᱧ ᱦᱚᱪᱚ ᱱᱤᱭᱟᱹ ᱫᱚ ᱱᱤᱭᱚᱢ ᱠᱟᱱ ᱛᱟᱵᱚᱱᱟ ᱟᱵᱚᱣᱟᱜ ᱫᱚ᱾ ᱩᱱᱤ ᱪᱮᱫ, ᱟᱢ ᱫᱚ ᱪᱮᱫ ᱨᱮ ᱠᱚᱢ ᱢᱮᱱᱟᱢᱟ, ᱪᱮᱫ ᱨᱮ ᱤᱭᱟᱹ ᱢᱮᱱᱟᱢᱟ? ᱟᱢ ᱵᱟᱵᱟ ᱦᱚᱲ ᱠᱚᱱᱴᱨᱳᱞ ᱢᱮᱱᱟᱜ ᱛᱚ, ᱵᱟᱵᱟ ᱦᱚᱲ ᱜᱩᱱᱫᱽᱨᱟ ᱢᱮᱱᱟᱜᱼᱟ᱾ ᱛᱚ ᱛᱮᱦᱮᱧ ᱫᱚ ᱤᱧ ᱦᱮᱡ ᱟᱠᱟᱱᱟ, ᱱᱚᱣᱟ ᱫᱚ ᱫᱷᱟᱱᱵᱟᱫᱽ ᱡᱮᱞᱟ ᱨᱮᱱᱟᱜ ᱯᱩᱨᱩᱴᱩᱱᱰᱤ ᱯᱨᱚᱠᱷᱚᱸᱰ ᱨᱮᱱᱟᱜ ᱱᱚᱣᱟ ᱛᱟᱞᱵᱚᱦᱟᱞ ᱟᱹᱛᱩ ᱠᱟᱱᱟ᱾ ᱛᱚ ᱱᱚᱰᱮ ᱱᱚᱜᱼᱚᱭ ᱯᱮ ᱧᱮᱞ ᱮᱫᱟ, ᱵᱮᱱᱟᱨ ᱨᱮ ᱚᱞ ᱢᱮᱱᱟᱜᱼᱟ ᱡᱮ ᱱᱟᱥᱟ ᱢᱩᱠᱛᱤ ᱚᱵᱷᱤᱭᱟᱱ, ᱥᱚᱱᱚᱛ ᱥᱟᱱᱛᱟᱲ ᱥᱚᱢᱟᱡᱽ ᱯᱩᱨᱩᱴᱩᱱᱰᱤ ᱯᱨᱚᱠᱷᱚᱸᱰ ᱠᱚᱢᱤᱴᱤ ᱫᱷᱟᱱᱵᱟᱫᱽ᱾ ᱱᱚᱛᱮ ᱠᱷᱚᱱ ᱱᱟᱥᱟ ᱢᱩᱠᱛᱤ ᱚᱵᱷᱤᱭᱟᱱ ᱠᱚ ᱪᱟᱹᱞᱩᱭᱮᱫᱟ, ᱢᱟᱱᱮ ᱦᱟᱺᱰᱤ ᱯᱟᱹᱨᱣᱟᱹ ᱢᱟᱱᱮ ᱪᱟᱵᱟ ᱚᱵᱷᱤᱭᱟᱱ ᱥᱮ ᱵᱚᱱᱫᱚ ᱚᱵᱷᱤᱭᱟᱱ ᱠᱚ ᱪᱟᱹᱞᱩᱭᱮᱫᱟ᱾ ᱛᱚ ᱟᱹᱰᱤ ᱵᱮᱥ ᱜᱮ, ᱪᱮᱫᱟᱜ ᱥᱮ ᱦᱟᱺᱰᱤ ᱯᱟᱹᱨᱣᱟᱹ ᱛᱮ ᱟᱵᱚ ᱥᱚᱢᱟᱡᱽ ᱨᱮ ᱟᱹᱰᱤᱜᱟᱱ ᱵᱟᱹᱲᱤᱡ ᱦᱩᱭᱩᱜ ᱠᱟᱱᱟ, ᱵᱟᱰᱟᱭ ᱜᱮᱭᱟᱵᱚᱱ ᱡᱚᱛᱚ ᱠᱚ᱾ ᱱᱤᱛᱚᱜ ᱡᱮᱥᱮ ᱯᱷᱩᱴᱵᱚᱞ ᱠᱷᱮᱞ ᱴᱟᱺᱰᱤ ᱨᱮ ᱥᱮ ᱡᱟᱛᱨᱟ ᱴᱟᱺᱰᱤ ᱨᱮᱠᱚ ᱟᱹᱠᱷᱨᱤᱧ ᱮᱫᱟ, ᱚᱱᱟ ᱤᱭᱟᱹᱛᱮ ᱱᱤᱛᱚᱜ ᱢᱟᱱᱮ ᱚᱲᱟᱜ ᱚᱲᱟᱜ ᱨᱮ ᱢᱟᱱᱮ ᱠᱚᱲᱟ ᱜᱤᱫᱽᱨᱟᱹ ᱠᱚ ᱢᱟᱛᱟᱞ ᱠᱚ ᱵᱮᱱᱟᱣ ᱪᱟᱵᱟᱣ ᱠᱟᱱᱟ᱾ ᱚᱱᱟ ᱠᱷᱟᱹᱛᱤᱨ ᱛᱮ ᱠᱚᱢ ᱩᱢᱮᱨ ᱨᱮᱜᱮ ᱩᱱᱠᱩ ᱠᱚ ᱵᱟᱹᱲᱤᱡᱚᱜ ᱠᱟᱱᱟ ᱥᱮ ᱟᱨᱦᱚᱸ ᱮᱠᱥᱤᱰᱮᱱᱴ ᱠᱟᱛᱮ ᱟᱨᱦᱚᱸ ᱠᱚ ᱵᱟᱹᱲᱤᱡᱚᱜ ᱠᱟᱱᱟ᱾ ᱟᱨ ᱚᱥᱟᱱᱛᱤ ᱯᱷᱮᱞᱟᱜ ᱠᱟᱱᱟ ᱚᱱᱟ ᱯᱚᱨᱤᱵᱟᱨ ᱨᱮ, ᱜᱤᱫᱽᱨᱟᱹ ᱠᱚ ᱚᱞ ᱯᱟᱲᱦᱟᱣ ᱵᱟᱠᱚ ᱚᱞ ᱯᱟᱲᱦᱟᱣ ᱦᱚᱪᱚᱭᱮᱫ ᱠᱚ᱾ ᱛᱚ ᱟᱹᱰᱤ ᱜᱟᱱ ᱥᱚᱢᱚᱥᱥᱟ ᱢᱮᱱᱟᱜᱼᱟ᱾ ᱛᱚ ᱚᱱᱟ ᱠᱚ ᱵᱟᱵᱚᱫ ᱛᱮᱜᱮ ᱵᱚᱱ ᱜᱟᱞᱢᱟᱨᱟᱣᱟ᱾ ᱟᱨ ᱥᱟᱶᱛᱮ ᱱᱚᱣᱟ ᱱᱟᱥᱟ ᱢᱩᱠᱛᱤ ᱚᱵᱷᱤᱭᱟᱱ ᱛᱤᱥ ᱠᱷᱚᱱ ᱠᱚ ᱪᱟᱞᱟᱣ ᱮᱫᱟ ᱟᱨ ᱪᱮᱫᱟᱜ ᱠᱚ ᱪᱟᱞᱟᱣ ᱮᱫᱟ ᱟᱨ ᱛᱤᱱᱟᱹᱜ ᱤᱯᱷᱮᱠᱴ ᱯᱟᱲᱟᱜ ᱠᱟᱱᱟ ᱥᱚᱢᱟᱡᱽ ᱨᱮ, ᱚᱱᱟ ᱠᱚ ᱵᱟᱵᱚᱫ ᱛᱮᱵᱚᱱ ᱜᱟᱞᱢᱟᱨᱟᱣᱟ᱾ ᱛᱚ ᱱᱚᱰᱮ ᱢᱮᱱᱟᱭ, ᱱᱩᱭ ᱵᱚᱱ ᱠᱩᱞᱤᱭᱮᱭᱟ᱾ ᱛᱚ ᱯᱟᱹᱦᱤᱞ ᱟᱢᱟᱜ ᱩᱯᱨᱩᱢ ᱞᱟᱹᱭ ᱢᱮᱥᱮ᱾ ᱤᱧᱟᱹᱜ ᱧᱩᱛᱩᱢ ᱫᱚ ᱥᱚᱱᱫᱤᱯ ᱦᱟᱸᱥᱫᱟ, ᱯᱩᱨᱵᱤ ᱴᱩᱱᱰᱤ ᱥᱚᱱᱚᱛ ᱥᱟᱱᱛᱟᱞ ᱥᱚᱢᱟᱡᱽ ᱯᱨᱚᱠᱷᱚᱸᱰ ᱚᱫᱷᱭᱚᱠᱥ᱾ ᱛᱚ ᱱᱚᱣᱟ ᱡᱟᱦᱟᱸ ᱱᱟᱥᱟ ᱢᱩᱠᱛᱤ ᱚᱵᱷᱤᱭᱟᱱ ᱱᱚᱣᱟ ᱪᱟᱞᱟᱜ ᱠᱟᱱᱟ, ᱱᱚᱣᱟ ᱫᱚ ᱛᱤᱥ ᱠᱷᱚᱱᱟᱜ ᱪᱟᱞᱟᱜ ᱠᱟᱱᱟ? ᱱᱚᱣᱟ ᱫᱚ ᱟᱞᱮ 1 ᱥᱟᱞ ᱠᱷᱚᱱ ᱞᱮ ᱪᱟᱞᱟᱣ ᱮᱫᱟ, ᱯᱤᱪᱷᱞᱮ 1 ᱥᱟᱞ ᱠᱷᱚᱱᱟᱜ ᱠᱚᱱᱴᱤᱱᱤᱭᱩ ᱪᱟᱞᱟᱣ ᱤᱫᱤᱜ ᱠᱟᱱᱟ᱾ ᱟᱫᱚ ᱱᱤᱛᱚᱜ ᱫᱚ ᱟᱛᱳ ᱟᱛᱳ ᱞᱮ ᱪᱟᱞᱟᱣ ᱮᱫᱟ᱾ ᱯᱟᱦᱞᱮ ᱫᱚ ᱢᱤᱫᱴᱮᱱ ᱫᱩᱲᱩᱵ ᱠᱟᱛᱮ ᱞᱮ ᱜᱟᱞᱢᱟᱨᱟᱜ ᱠᱟᱱ ᱛᱟᱦᱮᱱᱟ, ᱱᱚᱣᱟ ᱵᱟᱠᱷᱨᱟ ᱛᱮᱞᱮ ᱪᱤᱱᱛᱟᱹᱭᱮᱫ ᱠᱟᱱ ᱛᱟᱦᱮᱱᱟ᱾ ᱟᱨ ᱱᱚᱣᱟ ᱯᱩᱨᱵᱤ ᱴᱩᱸᱰᱤ ᱨᱮᱱ ᱛᱤᱱᱟᱹᱜ ᱢᱟᱹᱡᱷᱤ ᱯᱟᱨᱟᱱᱤᱠ ᱥᱟᱶᱛᱮ ᱫᱩᱲᱩᱵ ᱠᱟᱛᱮ ᱞᱮ ᱞᱟᱦᱟ ᱫᱚ ᱞᱮ ᱪᱟᱹᱞᱩᱭᱮᱫ ᱠᱟᱱ ᱛᱟᱦᱮᱱᱟ, ᱢᱤᱫ ᱴᱷᱮᱱ ᱢᱟᱹᱦᱱᱟᱹ ᱨᱮ ᱢᱤᱫ ᱫᱚᱢ ᱞᱮ ᱫᱩᱲᱩᱵ ᱠᱟᱛᱮ ᱥᱟᱶ ᱞᱮ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱱᱤᱛᱚᱜ ᱫᱚ ᱟᱞᱮ ᱞᱮ ᱢᱮᱱᱫᱟ ᱠᱤ ᱟᱛᱳ ᱟᱛᱳ ᱪᱟᱞᱟᱣ ᱠᱟᱛᱮ ᱱᱟᱥᱟ ᱢᱩᱠᱛᱤ ᱚᱵᱷᱤᱭᱟᱱ ᱵᱚᱱ ᱪᱟᱞᱟᱣᱟ, ᱛᱟᱠᱤ ᱟᱛᱳ ᱨᱮᱱ ᱦᱚᱲ ᱱᱚᱣᱟ ᱠᱚ ᱡᱮᱢᱚᱱ ᱠᱚ ᱵᱩᱡᱽ ᱫᱟᱲᱮᱭᱟᱜ᱾ ᱟᱨ ᱱᱚᱣᱟ ᱱᱟᱥᱟ ᱛᱮ ᱱᱤᱛᱚᱜ ᱛᱤᱱᱟᱹᱜ ᱱᱩᱠᱥᱟᱱ ᱦᱩᱭᱩᱜ ᱠᱟᱱᱟ ᱟᱵᱚᱣᱟᱜ ᱥᱚᱢᱟᱡᱽ ᱨᱮ, ᱱᱟᱥᱟ ᱨᱮᱜᱮ ᱱᱤᱛᱚᱜ ᱵᱩᱡᱷᱟᱹᱜ ᱠᱟᱱᱟ ᱡᱮ 50% ᱠᱷᱚᱱ ᱡᱟᱹᱥᱛᱤ ᱟᱵᱚᱨᱮᱱ ᱦᱚᱲ ᱠᱚ ᱵᱤᱞᱩᱯᱛ ᱟᱠᱟᱱᱟ᱾ ᱟᱫᱚ ᱱᱚᱣᱟ ᱠᱷᱚᱱ, ᱱᱟᱥᱟ ᱠᱷᱚᱱ ᱪᱤᱠᱟᱛᱮ ᱱᱩᱠᱩ ᱠᱚ ᱢᱩᱠᱛᱚᱜᱼᱟ, ᱱᱚᱣᱟ ᱤᱭᱟᱹ ᱛᱮᱜᱮ ᱚᱵᱷᱤᱭᱟᱱ ᱪᱟᱞᱟᱣ ᱦᱩᱭᱩᱜ ᱠᱟᱱᱟ, ᱛᱟᱠᱤ ᱩᱱᱠᱩ ᱠᱚ ᱵᱩᱡᱷᱟᱹᱣ ᱧᱟᱢ ᱢᱟ ᱱᱚᱝᱠᱟ ᱚᱵᱷᱤᱭᱟᱱ ᱪᱟᱞᱟᱣ ᱞᱮᱠᱷᱟᱱ ᱡᱮ ᱵᱚᱞᱮ ᱱᱟᱥᱟ ᱫᱚ ᱢᱤᱫᱴᱮᱱ ᱵᱟᱹᱲᱤᱡ ᱡᱤᱱᱤᱥ ᱠᱟᱱᱟ, ᱯᱚᱨᱤᱵᱟᱨ ᱨᱮ, ᱥᱚᱢᱟᱡᱽ ᱨᱮ ᱢᱤᱫᱴᱮᱱ ᱟᱹᱰᱤ ᱢᱟᱨᱟᱝ ᱫᱩᱥᱯᱨᱚᱵᱷᱟᱣ ᱯᱟᱲᱟᱜ ᱠᱟᱱᱟ᱾ ᱚᱱᱟ ᱤᱭᱟᱹᱛᱮ ᱟᱞᱮ ᱫᱚ ᱱᱚᱜᱼᱚᱭ ᱱᱤᱛᱚᱜ ᱱᱟᱥᱟ ᱢᱩᱠᱛᱤ ᱚᱵᱷᱤᱭᱟᱱ ᱞᱮ ᱪᱟᱞᱟᱣ ᱮᱫᱟ᱾ ᱟᱨ ᱱᱚᱣᱟ ᱫᱚ ᱡᱟᱵ ᱛᱟᱠ ᱱᱟᱥᱟ ᱢᱟᱱᱮ ᱵᱟᱝ ᱤᱭᱟᱹᱜᱼᱟ, ᱵᱟᱦᱨᱮ ᱨᱮ ᱠᱤᱨᱤᱧ ᱟᱹᱠᱷᱨᱤᱧ ᱡᱟᱵ ᱛᱟᱠ ᱵᱟᱝ ᱠᱷᱟᱛᱚᱢᱚᱜᱼᱟ, ᱛᱟᱵ ᱛᱟᱠ ᱟᱞᱮ ᱫᱚ ᱠᱚᱱᱴᱤᱱᱤᱭᱩ ᱱᱚᱣᱟ ᱫᱚ ᱪᱟᱞᱟᱣ ᱛᱮᱜᱮ ᱞᱮ ᱛᱟᱦᱮᱱᱟ᱾ ᱟᱨ ᱟᱵᱚᱣᱟᱜ ᱥᱚᱢᱟᱡᱽ ᱱᱚᱝᱠᱟ ᱠᱟᱛᱮ ᱜᱮ ᱟᱞᱮ ᱫᱚ ᱵᱟᱧᱪᱟᱣ ᱞᱟᱹᱜᱤᱫ ᱞᱮ ᱪᱷᱩᱴᱟᱹᱣ ᱟᱠᱟᱱᱟ᱾ ᱟᱫᱚ ᱥᱚᱢᱟᱡᱽ ᱪᱮᱛᱟᱱ ᱨᱮ ᱛᱤᱱᱟᱹᱜ ᱤᱯᱷᱮᱠᱴ ᱯᱟᱲᱟᱜ ᱠᱟᱱᱟ ᱱᱚᱣᱟ ᱡᱚᱠᱷᱚᱱ ᱯᱮ ᱪᱟᱞᱟᱣ ᱮᱫᱟ ᱱᱟᱥᱟ ᱢᱩᱠᱛᱤ ᱚᱵᱷᱤᱭᱟᱱ, ᱛᱚ ᱥᱚᱢᱟᱡᱽ ᱨᱮᱱ ᱦᱚᱲ ᱛᱤᱱᱟᱹᱜ ᱠᱚ ᱮᱠᱥᱮᱯᱴ ᱮᱫᱟ ᱡᱮ ᱦᱟᱺᱰᱤ ᱯᱟᱹᱨᱣᱟᱹ ᱵᱟᱵᱚᱱ ᱪᱟᱞᱟᱣᱟ? ᱪᱮᱫᱟᱜ ᱥᱮ ᱟᱵᱚ ᱥᱚᱢᱟᱡᱽ ᱨᱮᱢᱟ ᱥᱮᱫᱟᱭ ᱠᱷᱚᱱ ᱜᱮ ᱢᱮᱱᱟᱜ ᱜᱮᱭᱟ, ᱪᱚᱰᱚᱨ ᱨᱮᱵᱚᱱ ᱵᱮᱵᱚᱦᱟᱨ ᱮᱫᱟ, ᱟᱨᱦᱚᱸ ᱟᱹᱰᱤᱜᱟᱱ ᱡᱟᱦᱟᱸ ᱟᱵᱚᱣᱟᱜ ᱯᱚᱨᱚᱵᱽ ᱯᱚᱨᱵᱟᱥ ᱟᱨ ᱵᱟᱯᱞᱟ ᱵᱤᱦᱟᱹ ᱨᱮᱵᱚᱱ ᱵᱮᱵᱚᱦᱟᱨ ᱮᱫᱟ, ᱵᱷᱟᱸᱰᱟᱱ ᱠᱚᱨᱮ᱾ ᱛᱚ ᱛᱤᱱᱟᱹᱜ ᱢᱟᱱᱮ ᱠᱚ ᱱᱚᱣᱟ ᱛᱮᱠᱚ ᱯᱨᱚᱵᱷᱟᱣ ᱯᱟᱲᱟᱜ ᱠᱟᱱᱟ, ᱛᱤᱱᱟᱹᱜ ᱠᱚ ᱢᱮᱱᱮᱫ, ᱪᱮᱫ ᱞᱮᱠᱟ ᱦᱚᱲ ᱠᱚ ᱢᱮᱱᱮᱫᱼᱟ ᱡᱮ ᱱᱚᱣᱟ ᱵᱟᱹᱜᱤᱭᱟᱠᱚ? ᱱᱚᱣᱟ ᱫᱚ ᱧᱮᱞ ᱢᱮ, ᱡᱮᱭᱥᱮ ᱯᱚᱨᱚᱵᱽ ᱛᱮᱣᱦᱟᱨ ᱨᱮ ᱪᱚᱰᱚᱨ ᱠᱚ ᱪᱟᱞᱟᱜ ᱠᱟᱱᱟ, ᱪᱚᱰᱚᱨ ᱵᱷᱳᱨ ᱜᱮ ᱱᱚᱣᱟ ᱫᱚ ᱥᱤᱢᱤᱛ ᱛᱟᱦᱮᱱ ᱫᱚᱨᱠᱟᱨ ᱠᱟᱱᱟ᱾ ᱴᱷᱤᱠ ᱜᱮᱭᱟ, ᱦᱟᱺᱰᱤ ᱯᱟᱹᱣᱨᱟᱹ ᱪᱚᱰᱚᱨ ᱵᱷᱳᱨ ᱜᱮ ᱥᱤᱢᱤᱛ ᱫᱚᱨᱠᱟᱨ ᱛᱟᱦᱮᱱ ᱠᱟᱱᱟ, ᱡᱟᱦᱟᱸ ᱛᱤᱱᱟᱹᱜ ᱞᱟᱹᱠᱛᱤᱜ ᱠᱟᱱᱟ, ᱚᱲᱟᱜ ᱨᱮᱜᱮ ᱥᱮ ᱵᱟᱯᱞᱟ ᱵᱤᱦᱟᱹ ᱠᱚᱨᱮ ᱵᱚᱱ ᱪᱚᱰᱚᱨ ᱮᱫᱟ ᱥᱮ ᱡᱟᱦᱟᱸ ᱯᱚᱨᱚᱵᱽ ᱛᱮᱣᱦᱟᱨ ᱠᱚᱨᱮ ᱵᱚᱱ ᱪᱚᱰᱚᱨ ᱮᱫᱟ, ᱛᱚ ᱪᱚᱰᱚᱨ ᱵᱷᱳᱨ ᱜᱮ ᱱᱚᱣᱟ ᱫᱚ ᱥᱤᱢᱤᱛ ᱦᱩᱭᱩᱜ ᱞᱟᱹᱠᱛᱤ ᱠᱟᱱᱟ᱾ ᱟᱨ ᱱᱚᱣᱟ ᱫᱚ ᱚᱲᱟᱜ ᱵᱷᱳᱨ ᱜᱮ ᱥᱤᱢᱤᱛ ᱞᱟᱹᱠᱛᱤ ᱛᱟᱦᱮᱸ ᱠᱟᱱᱟ᱾ ᱟᱨ ᱚᱲᱟᱜ ᱠᱷᱚᱱ ᱵᱟᱦᱨᱮ ᱡᱮᱭᱥᱮ ᱵᱟᱝ ᱦᱩᱭᱩᱜ, ᱡᱮᱭᱥᱮ ᱱᱤᱛᱚᱜ ᱯᱷᱩᱴᱵᱚᱞ ᱠᱷᱮᱞ ᱴᱟᱺᱰᱤ ᱨᱮ ᱦᱩᱭᱱᱟ, ᱢᱮᱞᱟ ᱨᱮ ᱦᱩᱭᱱᱟ, ᱡᱟᱛᱨᱟ ᱴᱟᱺᱰᱤ ᱨᱮ ᱦᱩᱭᱱᱟ, ᱦᱟᱹᱴᱤᱭᱟᱹ ᱠᱚᱨᱮ ᱦᱩᱭᱱᱟ, ᱱᱚᱣᱟ ᱡᱮ ᱱᱤᱛᱚᱜ ᱵᱚᱦᱩᱛ ᱵᱟᱲᱮ ᱯᱟᱭᱢᱟᱱᱮ ᱛᱮ ᱯᱨᱚᱪᱚᱞᱚᱱᱚᱜ ᱠᱟᱱᱟ ᱥᱮ, ᱱᱚᱜᱼᱚ ᱱᱚᱣᱟ ᱜᱮ ᱢᱤᱫᱴᱮᱱ ᱥᱚᱢᱟᱡᱽ ᱨᱮ ᱵᱚᱦᱩᱛ ᱵᱟᱲᱟ ᱫᱩᱥᱯᱨᱚᱵᱷᱟᱣ ᱯᱟᱲᱟᱜ ᱠᱟᱱᱟ᱾ ᱱᱤᱛᱚᱜ ᱦᱟᱺᱰᱤ ᱯᱟᱹᱣᱨᱟᱹ ᱱᱤᱛᱚᱜ ᱯᱷᱩᱴᱵᱚᱞ ᱠᱷᱮᱞ ᱴᱟᱺᱰᱤ ᱨᱮᱠᱚ ᱧᱩᱭᱮᱫᱟ ᱥᱮ ᱢᱮᱞᱟ ᱦᱟᱹᱴᱤᱭᱟᱹ ᱠᱚᱨᱮ ᱠᱚ ᱧᱩᱭᱮᱫᱟ, ᱜᱟᱹᱰᱤ ᱜᱷᱚᱲᱟ ᱠᱚ ᱪᱟᱹᱞᱩᱭᱮᱫᱟ, ᱜᱟᱹᱰᱤ ᱜᱷᱚᱲᱟ ᱱᱤᱛᱚᱜ ᱜᱟᱹᱰᱤ ᱜᱷᱚᱲᱟ ᱠᱚᱛᱮ ᱟᱭᱢᱟ ᱜᱚᱴᱮᱡ ᱠᱚ ᱛᱟᱹᱠᱤᱡ ᱟᱠᱟᱱᱟ, ᱵᱚᱱ ᱧᱮᱞᱮᱫ ᱠᱟᱱ ᱜᱮᱭᱟ ᱯᱮᱯᱟᱨ ᱠᱚᱨᱮ ᱟᱭᱢᱟ ᱜᱚᱴᱮᱡ᱾ ᱛᱚ ᱱᱚᱜᱼᱚ ᱱᱚᱣᱟ ᱠᱚ ᱜᱷᱚᱴᱱᱟ ᱜᱷᱟᱴᱟᱜ ᱠᱟᱱᱟ, ᱛᱚ ᱱᱚᱣᱟ ᱠᱚ ᱵᱚᱦᱩᱛ ᱵᱩᱨᱟ ᱟᱥᱚᱨ ᱯᱟᱲᱟᱜ ᱠᱟᱱᱟ ᱥᱚᱢᱟᱡᱽ ᱨᱮ᱾ ᱟᱨ ᱱᱚᱣᱟ ᱠᱷᱟᱹᱛᱤᱨ ᱛᱮᱜᱮ ᱟᱞᱮ ᱫᱚᱞᱮ ᱪᱤᱱᱛᱟᱹᱱ ᱢᱟᱱᱛᱷᱟᱱ ᱫᱟ ᱡᱮ ᱟᱵᱚᱣᱟᱜ ᱥᱚᱢᱟᱡᱽ ᱨᱮ ᱱᱤᱛ ᱦᱚᱸ ᱢᱚᱛᱞᱚᱵ ᱡᱟᱜᱽᱨᱩᱠᱛᱟ ᱨᱮᱭᱟᱜ ᱠᱟᱹᱢᱤ ᱢᱮᱱᱟᱜᱼᱟ᱾ ᱟᱨ ᱚᱱᱟ ᱠᱷᱟᱹᱛᱤᱨ ᱛᱮᱜᱮ ᱱᱤᱛᱚᱜ ᱫᱚ ᱟᱵᱚ ᱦᱚᱲ ᱢᱟᱱᱮ ᱰᱟᱢᱟᱰᱳᱞ ᱪᱟᱵᱟᱣ ᱟᱠᱟᱱ ᱛᱟᱵᱚᱱᱟ ᱟᱵᱚᱣᱟᱜ ᱵᱮᱵᱚᱥᱛᱷᱟ᱾ ᱟᱫᱚ ᱚᱱᱟ ᱵᱮᱵᱚᱥᱛᱷᱟ ᱥᱩᱫᱷᱟᱹᱨ ᱞᱟᱹᱜᱤᱫ ᱛᱮᱜᱮ ᱱᱤᱛᱚᱜ ᱟᱞᱮ ᱞᱮ ᱪᱷᱩᱴᱟᱹᱣ ᱟᱠᱟᱱᱟ᱾ ᱟᱨ ᱱᱚᱣᱟ ᱫᱚ ᱱᱤᱨᱚᱱᱛᱚᱨ ᱜᱮ ᱱᱤᱛᱚᱜ ᱫᱚ ᱪᱷᱳᱴᱮ ᱢᱳᱴᱮ ᱯᱟᱭᱢᱟᱱᱮ ᱛᱮ ᱟᱛᱳ ᱨᱮ ᱪᱟᱞᱟᱣ ᱠᱟᱛᱮ ᱡᱟᱜᱽᱨᱩᱠ ᱦᱩᱭᱩᱜ ᱠᱟᱱᱟ᱾ ᱟᱱᱮ ᱣᱟᱞᱟ ᱥᱚᱢᱚᱭ ᱨᱮ ᱵᱟᱲᱮ ᱯᱟᱭᱢᱟᱱᱮ ᱯᱮ ᱱᱚᱣᱟ ᱞᱟᱹᱜᱤᱫ ᱛᱮ ᱢᱤᱫᱴᱮᱱ ᱟᱱᱫᱳᱞᱚᱱ ᱪᱷᱟᱰᱟᱣ ᱦᱩᱭᱩᱜᱼᱟ, ᱡᱮ ᱱᱚᱣᱟ ᱫᱚ ᱮᱠᱫᱚᱢ ᱱᱟᱥᱟ ᱫᱚ ᱢᱩᱠᱛᱤ ᱵᱚᱦᱩᱛ ᱡᱚᱨᱩᱨᱤ ᱠᱟᱱᱟ ᱟᱵᱚᱣᱟᱜ ᱥᱚᱢᱟᱡᱽ ᱨᱮ᱾ ᱚᱱᱟ ᱞᱟᱹᱜᱤᱫ ᱛᱮᱜᱮ ᱟᱞᱮ ᱠᱩᱨᱩᱢᱩᱴᱩ ᱨᱮ ᱢᱮᱱᱟᱜ ᱞᱮᱭᱟ᱾ ᱱᱤᱛᱚᱜ ᱫᱚ ᱪᱷᱳᱴᱮ ᱪᱷᱳᱴᱮ ᱯᱟᱭᱢᱟᱱᱮ ᱯᱮ ᱪᱟᱹᱞᱩ ᱦᱩᱭᱩᱜ ᱠᱟᱱᱟ, ᱟᱱᱮ ᱣᱟᱞᱟ ᱥᱚᱢᱚᱭ ᱨᱮ ᱵᱚᱦᱩᱛ ᱵᱟᱲᱟ ᱯᱟᱭᱢᱟᱱᱮ ᱛᱮ ᱦᱩᱭᱩᱜᱼᱟ᱾ ᱥᱟᱨᱦᱟᱣ᱾ ᱤᱧ ᱫᱚ ᱢᱤᱱᱥᱟᱞ ᱦᱮᱢᱵᱨᱚᱢ, ᱯᱷᱚᱨᱮᱥᱴ ᱚᱯᱷᱤᱥᱟᱨ ᱛᱮ ᱨᱤᱴᱟᱭᱟᱨ ᱠᱟᱱᱟ, 2017 ᱨᱤᱴᱟᱭᱟᱨ ᱠᱟᱱᱟ᱾ ᱟᱫᱚ ᱨᱤᱴᱟᱭᱟᱨ ᱮᱱ ᱠᱷᱟᱱ ᱯᱟᱦᱞᱮ ᱦᱚᱸ ᱱᱚᱣᱟ ᱥᱟᱱᱛᱟᱲ ᱥᱚᱢᱟᱡᱽ ᱜᱩᱨᱩᱡᱤ ᱥᱟᱶᱛᱮ ᱡᱩᱲᱟᱹᱣ ᱤᱧ ᱛᱟᱦᱮᱸ ᱠᱟᱱᱟ᱾ ᱟᱫᱚ ᱵᱤᱪ ᱨᱮ ᱱᱚᱠᱨᱤ ᱧᱟᱢ ᱠᱟᱛᱮᱧ ᱵᱟᱹᱜᱤᱭᱮᱫᱟ᱾ ᱨᱤᱴᱟᱭᱟᱨ ᱮᱱ ᱠᱷᱟᱱ ᱯᱷᱤᱨ ᱤᱧ ᱫᱤᱞᱤᱯ ᱦᱟᱸᱥᱫᱟ ᱚᱫᱷᱭᱚᱠᱥ ᱯᱩᱨᱵᱤ ᱴᱩᱱᱰᱤ ᱨᱮᱱ ᱵᱤᱥᱣᱚᱡᱤ ᱚᱲᱟᱜ ᱠᱟᱱ ᱛᱟᱠᱚᱣᱟ᱾ ᱟᱫᱚ ᱩᱱᱤ ᱥᱟᱶᱛᱮᱧ ᱧᱟᱯᱟᱢ ᱮᱱᱟ᱾ ᱧᱟᱯᱟᱢ ᱠᱟᱛᱮ ᱞᱟᱹᱭ ᱟᱹᱫᱤᱧᱟ ᱨᱟᱢᱠᱟᱹᱱᱟᱹ ᱴᱟᱺᱰᱤ ᱨᱮ ᱱᱚᱣᱟ ᱵᱟᱠᱷᱨᱟ ᱛᱮ ᱥᱟᱱᱛᱟᱲ ᱥᱚᱢᱟᱡᱽ ᱨᱮᱱᱟᱜ ᱢᱤᱴᱤᱝ ᱦᱩᱭᱩᱜ ᱠᱟᱱᱟ᱾ ᱛᱚ 2024 ᱢᱟᱱᱮ ᱟᱜᱽᱞᱮ ᱥᱟᱞ, ᱢᱟᱱᱮ 25, 1 ᱥᱟᱞ ᱞᱟᱦᱟ ᱠᱷᱚᱱ ᱜᱮ ᱦᱟᱸᱥᱫᱟ ᱵᱟᱵᱩᱭ ᱪᱟᱞᱟᱣ ᱟᱹᱜᱩᱭᱮᱫ ᱛᱟᱦᱮᱸᱫ᱾ ᱛᱚ ᱤᱧ ᱧᱟᱯᱟᱢ ᱦᱩᱭᱮᱱ ᱠᱷᱟᱱ ᱤᱧ ᱜᱚᱲᱚ ᱟᱹᱢᱟᱹᱧ, ᱟᱢ ᱥᱟᱶᱛᱮ ᱤᱧ ᱡᱩᱢᱤᱫ ᱢᱤᱱᱟᱹᱧᱟ᱾ ᱟᱨ ᱱᱚᱣᱟ ᱥᱚᱱᱚᱛ ᱥᱟᱱᱛᱟᱲ ᱥᱚᱢᱟᱡᱽ ᱫᱚ ᱮᱠᱫᱚᱢ ᱵᱚᱱ ᱞᱟᱦᱟ ᱥᱮᱫ ᱵᱚᱱ ᱨᱟᱠᱟᱵᱟ᱾ ᱟᱨ ᱥᱚᱢᱟᱡᱽ ᱦᱮ ᱛᱚ ᱡᱤᱭᱚᱱ ᱢᱮᱱᱟᱜ ᱛᱟᱵᱚᱱᱟ, ᱟᱨ ᱡᱤᱭᱚᱱ ᱦᱮ ᱛᱚ ᱥᱚᱢᱟᱡᱽ᱾ ᱥᱚᱢᱟᱡᱽ ᱥᱟᱶᱛᱮ ᱡᱩᱲᱟᱹᱣ ᱛᱟᱦᱮᱸ ᱞᱮᱱᱠᱷᱟᱱ, ᱥᱟᱱᱛᱟᱲ ᱥᱚᱢᱟᱡᱽ ᱥᱟᱶᱛᱮ ᱡᱩᱲᱟᱹᱣ ᱞᱮᱱᱠᱷᱟᱱ ᱥᱟᱱᱛᱟᱲ ᱦᱚᱲ ᱦᱚᱯᱚᱱᱟᱜ ᱮᱠᱛᱟ ᱮᱠ ᱱᱚᱢᱵᱚᱨ ᱛᱟᱦᱮᱱᱟ᱾ ᱟᱨ ᱮᱠ ᱱᱚᱢᱵᱚᱨ ᱛᱟᱦᱮᱸ ᱞᱮᱱᱠᱷᱟᱱ ᱟᱵᱚᱨᱮᱱ ᱵᱟᱹᱦᱩ ᱵᱤᱴᱤ ᱦᱚᱯᱚᱱ ᱮᱨᱟ ᱫᱤᱠᱩ ᱭᱟ ᱟᱫᱟᱨ ᱠᱟᱥᱴ ᱵᱟᱠᱚ ᱦᱮᱡ ᱫᱟᱲᱮᱭᱟᱠᱚᱣᱟ᱾ ᱟᱨ ᱵᱟᱠᱷᱟᱱ ᱧᱮᱞ ᱯᱮ ᱡᱟᱦᱟᱸ ᱠᱚᱨᱮ ᱮᱠᱛᱟ ᱦᱤ ᱵᱚᱞ ᱦᱮ᱾ ᱟᱫᱚ ᱚᱱᱟ ᱤᱭᱟᱹᱛᱮ ᱢᱮᱱᱟ ᱥᱚᱢᱟᱡᱽ ᱵᱟᱠᱷᱨᱟ ᱛᱮ ᱥᱚᱢᱟᱡᱽ ᱛᱟᱦᱮᱸ ᱞᱮᱱᱠᱷᱟᱱ ᱜᱮ ᱢᱟᱱᱮ ᱥᱤᱪᱪᱷᱟ ᱦᱚᱸ ᱛᱟᱦᱮᱱᱟ, ᱥᱤᱪᱪᱷᱟ ᱠᱷᱟᱱ ᱜᱮ ᱜᱮᱭᱟᱱ ᱛᱟᱦᱮᱱᱟ᱾ ᱜᱮᱭᱟᱱ ᱦᱤ ᱥᱚᱵᱥᱮ ᱵᱟᱲᱟ ᱦᱮ ᱡᱤᱵᱚᱱ ᱠᱮ ᱞᱤᱭᱮ ᱫᱚ ᱥᱚᱢᱟᱡᱽ ᱟᱨ ᱥᱚᱢᱟᱡᱽ ᱠᱮ ᱞᱤᱭᱮ ᱫᱚ ᱜᱮᱭᱟᱱ᱾ ᱟᱫᱚ ᱚᱱᱟ ᱤᱭᱟᱹᱛᱮ ᱱᱚᱜᱼᱚᱭ ᱛᱷᱚᱲᱟ ᱠᱟᱹᱴᱤᱡ ᱞᱟᱹᱭ ᱛᱟᱵᱚᱱᱟ, ᱥᱟᱱᱛᱟᱲ ᱥᱚᱢᱟᱡᱽ ᱫᱚ ᱞᱟᱦᱟ ᱥᱮᱫ ᱵᱚᱱ ᱞᱟᱦᱟᱭᱟ᱾ ᱟᱨ ᱟᱹᱫᱤᱵᱟᱹᱥᱤ ᱞᱟᱹᱜᱤᱫ ᱫᱚ ᱱᱚᱣᱟ ᱫᱚ ᱠᱟᱣᱟᱡᱽ ᱠᱟᱱ ᱛᱟᱵᱚᱱᱟ᱾ ᱥᱚᱠᱛᱤ ᱫᱟᱲᱮ ᱠᱚ ᱵᱟᱲᱟᱭᱟ ᱡᱮ ᱱᱩᱠᱩ ᱫᱚ ᱥᱚᱢᱟᱡᱽ ᱢᱤᱫ ᱤᱭᱟᱹ ᱨᱮᱠᱚ ᱛᱟᱦᱮᱱ ᱠᱟᱱᱟ, ᱮᱠ ᱮᱠᱛᱟ ᱨᱮᱠᱚ ᱛᱟᱦᱮᱱ ᱠᱟᱱᱟ, ᱮᱠᱛᱟ ᱦᱤ ᱵᱚᱞ ᱦᱮ᱾ ᱟᱨ ᱚᱱᱟ ᱤᱭᱟᱹᱛᱮ ᱱᱚᱣᱟ ᱨᱮ ᱤᱧ ᱡᱚᱲᱟᱣ ᱮᱱᱟ᱾ ᱟᱨ ᱱᱚᱣᱟ ᱫᱚ ᱵᱟᱲᱮ ᱯᱟᱭᱢᱟᱱᱮ ᱛᱟᱦᱮᱸ ᱫᱚ ᱵᱚᱱ ᱢᱮᱱ ᱠᱮᱫᱟ, ᱵᱟᱲᱮ ᱯᱟᱭᱢᱟᱱᱮ ᱥᱮ ᱱᱚᱣᱟ ᱫᱚ ᱟᱱᱫᱳᱞᱚᱱ ᱞᱮᱠᱟ ᱦᱩᱭᱩᱜᱼᱟ᱾ ᱱᱟᱥᱟ ᱫᱚ ᱢᱩᱠᱛ ᱟᱵᱚᱱ, ᱱᱟᱥᱟ ᱫᱚ ᱱᱟᱥ ᱵᱚᱱᱟᱭ, ᱟᱨ ᱱᱟᱥᱟ ᱛᱮᱫᱚ ᱫᱷᱚᱱ ᱫᱟᱹᱣᱞᱟᱹᱛ ᱵᱟᱭ ᱛᱟᱦᱮᱱᱟ, ᱵᱟᱭ ᱛᱟᱦᱮᱸ ᱦᱚᱪᱚᱣᱟᱜᱼᱟ᱾ ᱟᱥᱩᱫ ᱪᱮᱫ ᱠᱟᱱᱟ? ᱟᱥᱩᱫ ᱵᱷᱳᱡᱚᱱ ᱦᱮ, ᱨᱟᱠᱥᱟᱥ ᱵᱷᱳᱡᱚᱱ ᱠᱟᱱᱟ᱾ ᱨᱟᱠᱥᱟᱥ ᱵᱷᱳᱡᱚᱱ ᱠᱷᱚᱱ ᱫᱚ ᱥᱟᱱᱛᱟᱲ ᱥᱚᱢᱟᱡᱽ ᱢᱟᱱᱮ ᱥᱩᱫᱷ ᱵᱷᱳᱡᱚᱱ ᱛᱮᱵᱚᱱ ᱪᱟᱞᱟᱜᱼᱟ᱾ ᱟᱨ ᱥᱟᱹᱦᱤ ᱫᱤᱥᱟ ᱛᱮᱵᱚᱱ ᱪᱟᱞᱟᱜᱼᱟ᱾ ᱥᱤᱪᱪᱷᱟ ᱟᱨ ᱥᱣᱟᱥᱛᱷ, ᱥᱤᱪᱪᱷᱟ ᱨᱮᱜᱮ ᱥᱣᱟᱥᱛᱷ ᱟᱨ ᱥᱣᱟᱥᱛᱷ ᱨᱮᱜᱮ ᱥᱤᱪᱪᱷᱟ᱾ ᱠᱷᱟᱱ ᱯᱟᱱ ᱥᱩᱫᱷᱟᱹᱨ ᱞᱮᱱᱠᱷᱟᱱ ᱡᱤᱵᱚᱱ ᱥᱩᱫᱷᱟᱹᱨ ᱛᱟᱵᱚᱱᱟ᱾ ᱵᱟᱥ ᱤᱱᱟᱹᱜ ᱠᱷᱟᱱ ᱜᱮ᱾ ᱴᱷᱤᱠ ᱜᱮᱭᱟ, ᱥᱟᱨᱦᱟᱣ ᱜᱮ᱾ ᱢᱟᱥᱮ ᱟᱢᱟᱜ ᱧᱩᱛᱩᱢ ᱞᱟᱹᱭ ᱢᱮ, ᱟᱨ ᱠᱷᱟᱴᱚ ᱢᱟᱪᱷᱟ ᱛᱮ ᱠᱟᱹᱡ ᱞᱟᱹᱭ ᱢᱮ ᱱᱚᱣᱟ ᱱᱟᱥᱟ ᱢᱩᱠᱛᱤ ᱚᱵᱷᱤᱭᱟᱱ᱾ ᱤᱧᱟᱹᱜ ᱧᱩᱛᱩᱢ ᱫᱚ ᱱᱟᱜᱮᱥᱚᱨ ᱦᱮᱢᱵᱨᱚᱢ, ᱛᱟᱞᱵᱚᱦᱟᱞ ᱟᱛᱳ ᱛᱤᱧ ᱫᱚ᱾ ᱟᱨ ᱱᱚᱣᱟ ᱡᱟᱦᱟᱸ ᱱᱟᱥᱟ ᱠᱷᱚᱱ ᱱᱚᱣᱟ ᱚᱵᱷᱤᱭᱟᱱ ᱯᱮ ᱪᱟᱞᱟᱣ ᱮᱫᱟ, ᱱᱚᱣᱟ ᱨᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱨᱟᱹᱥᱠᱟᱹ ᱜᱤᱧ ᱟᱴᱠᱟᱨ ᱠᱮᱫᱟ᱾ ᱟᱨ ᱡᱮᱭᱥᱮ ᱱᱚᱣᱟ ᱠᱚ ᱠᱷᱚᱱ ᱟᱵᱚ ᱦᱚᱸ ᱵᱚᱧᱪᱤᱛ ᱭᱟ ᱫᱩᱨ ᱵᱚᱱ ᱛᱟᱦᱮᱸ ᱞᱮᱱᱠᱷᱟᱱ ᱟᱵᱚᱣᱟᱜ ᱥᱚᱢᱟᱡᱽ ᱵᱚᱞᱮ ᱩᱛᱛᱷᱟᱱ ᱦᱩᱭᱩᱜᱼᱟ᱾ ᱤᱱᱟᱹ ᱢᱮᱱ ᱠᱟᱛᱮ ᱜᱤᱧ ᱠᱟᱴᱟᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱩᱱᱠᱩᱣᱟᱜ ᱠᱟᱛᱷᱟ ᱵᱚᱱ ᱟᱸᱡᱚᱢ ᱠᱮᱜᱼᱟ ᱡᱮ ᱱᱟᱥᱟ ᱢᱩᱠᱛᱤ ᱚᱵᱷᱤᱭᱟᱱ ᱠᱚ ᱪᱟᱞᱟᱣ ᱮᱫᱟ᱾ ᱛᱚ ᱟᱹᱰᱤ ᱵᱮᱥ, ᱪᱮᱫᱟᱜ ᱥᱮ ᱱᱟᱥᱟ ᱟᱵᱚ ᱥᱚᱢᱟᱡᱽ ᱠᱷᱚᱱ ᱪᱟᱵᱟ ᱞᱮᱱᱠᱷᱟᱱ ᱜᱮ ᱛᱟᱦᱞᱮ ᱮᱴᱟᱜᱟᱜ ᱥᱮ ᱟᱵᱚ ᱵᱚᱱ ᱞᱟᱦᱟ ᱫᱟᱲᱮᱭᱟᱜᱼᱟ᱾ ᱟᱨ ᱱᱟᱥᱟ ᱨᱮᱵᱚᱱ ᱛᱟᱦᱮᱱ ᱠᱷᱟᱱ ᱡᱮᱥᱮ ᱵᱩᱞ ᱢᱟᱛᱟᱞ ᱦᱚᱲ ᱫᱚ ᱡᱟᱦᱟᱱᱟᱜ ᱪᱮᱫ ᱦᱚᱸ ᱵᱟᱭ ᱪᱮᱠᱟ ᱫᱟᱲᱮᱭᱟᱜᱼᱟ, ᱡᱩᱫᱤ ᱥᱚᱛᱮᱞ ᱨᱮ ᱛᱟᱦᱮᱱᱟ ᱛᱚᱵᱮ ᱜᱮ ᱠᱟᱹᱢᱤ ᱫᱟᱲᱮᱭᱟᱜᱼᱟ᱾ ᱛᱚ ᱱᱚᱰᱮ ᱡᱟᱦᱟᱸ ᱛᱟᱞᱵᱟᱦᱟᱞ ᱟᱛᱳ ᱨᱮᱱ ᱡᱟᱦᱟᱸ ᱜᱟᱞᱢᱟᱨᱟᱣ ᱦᱩᱭᱱᱟ, ᱛᱚ ᱱᱚᱰᱮ ᱪᱮᱫ ᱞᱮᱠᱟ ᱠᱚ ᱵᱩᱡᱷᱟᱹᱣ ᱠᱮᱫᱟ ᱩᱱᱠᱩ ᱢᱤᱫ ᱵᱟᱨ ᱵᱚᱱ, ᱛᱚ ᱛᱟᱞᱵᱟᱦᱟᱞ ᱟᱛᱳ ᱨᱮᱱ ᱚᱠᱚᱭ ᱠᱚ ᱠᱟᱱᱟ ᱯᱮ? ᱟᱢ ᱠᱟᱱᱟᱢ? ᱪᱮᱫ ᱞᱮᱠᱟ ᱛᱮᱦᱮᱧᱟᱜ ᱱᱚᱣᱟ ᱜᱟᱞᱢᱟᱨᱟᱣ? ᱴᱷᱤᱠ ᱜᱮᱭᱟ, ᱟᱫᱚ ᱟᱞᱮ ᱡᱮᱥᱮ ᱱᱤᱛᱚᱜ ᱡᱚᱠᱷᱚᱱ ᱟᱵᱚ ᱥᱟᱶᱛᱟ ᱥᱚᱢᱟᱡᱽ ᱴᱷᱤᱠ ᱜᱮᱠᱚ ᱢᱮᱱ ᱮᱫᱟ, ᱟᱵᱚ ᱥᱟᱶᱛᱟ ᱥᱚᱢᱟᱡᱽ ᱚᱱᱠᱟ ᱠᱚ ᱤᱭᱟᱹᱭᱮᱫᱟ, ᱴᱷᱤᱠ ᱜᱮᱭᱟ, ᱜᱚᱴᱟ ᱫᱚ ᱴᱷᱤᱠ ᱜᱮᱭᱟ᱾ ᱡᱮᱥᱮ ᱱᱤᱛᱚᱜ, ᱡᱮᱥᱮ ᱦᱩᱭᱩᱜ ᱠᱟᱱᱟ ᱢᱮᱞᱟ ᱴᱟᱺᱰᱤ ᱠᱚᱨᱮ, ᱫᱤᱠᱩ ᱟᱭᱳ ᱦᱚᱲ ᱫᱚ ᱵᱟᱠᱚ ᱤᱫᱤᱭᱮᱫᱟ, ᱦᱚᱲ ᱟᱭᱳ ᱠᱚ ᱤᱫᱤᱭᱮᱫᱟ ᱠᱚ, ᱟᱵᱚ ᱥᱟᱱᱛᱟᱲ ᱜᱮ᱾ ᱛᱚ ᱫᱤᱠᱩ ᱟᱭᱳ ᱛᱚ ᱵᱟᱠᱚ ᱤᱫᱤᱭᱮᱫᱟ ᱠᱚ, ᱵᱟᱠᱚ ᱤᱫᱤᱭᱮᱫᱟ ᱥᱮ᱾ ᱛᱚᱵᱮ ᱟᱫᱚ ᱛᱚ ᱩᱱᱤᱭᱟᱜ ᱫᱟᱵᱟ ᱡᱮᱥᱮ ᱵᱚᱞᱮ ᱦᱚᱲ ᱟᱭᱳ ᱟᱢ ᱪᱟᱢ ᱤᱫᱤᱭᱮᱫᱟ ᱱᱚᱰᱮ ᱦᱟᱴ ᱢᱮᱞᱟ ᱟᱢ ᱫᱟᱹᱨᱩ ᱪᱤᱠᱟ ᱞᱟᱹᱜᱤᱫ ᱮᱢ ᱟᱹᱠᱷᱨᱤᱧᱟ? ᱦᱮᱸ, ᱵᱟᱵᱟ ᱦᱚᱲ ᱥᱮ ᱟᱭᱳ ᱦᱚᱲ ᱦᱚᱸ ᱩᱱᱤ ᱢᱮᱱ ᱫᱚᱨᱠᱟᱨ ᱦᱩᱭᱩᱜ ᱠᱟᱱᱟ᱾ ᱟᱢ ᱵᱚᱞᱮ ᱪᱤᱠᱟ ᱞᱟᱹᱜᱤᱫ ᱮᱢ ᱟᱹᱠᱷᱨᱤᱧᱟ? ᱩᱱᱤ ᱫᱤᱠᱩ ᱟᱭᱳ ᱦᱚᱲ ᱟᱨ ᱠᱚ ᱫᱤᱠᱩ ᱵᱟᱵᱟ ᱦᱚᱲ ᱠᱚ ᱢᱮᱞᱟ ᱠᱚ ᱪᱟᱞᱟᱜ ᱠᱟᱱᱟ, ᱟᱵᱚ ᱟᱭᱳ ᱦᱚᱲ, ᱟᱵᱚ ᱜᱮ ᱥᱟᱱᱛᱟᱲ ᱵᱚᱱ ᱪᱟᱞᱟᱜ ᱠᱟᱱᱟ, ᱟᱨ ᱟᱭᱳ ᱦᱚᱲ ᱜᱮ, ᱟᱵᱚᱨᱮᱱ ᱟᱭᱳ ᱦᱚᱲ ᱜᱮ ᱩᱱᱠᱩ ᱦᱟᱺᱰᱤ ᱠᱚ ᱟᱹᱠᱷᱨᱤᱧ ᱮᱫᱟ᱾ ᱛᱚ ᱪᱤᱠᱟ ᱞᱟᱹᱜᱤᱫ ᱟᱹᱠᱷᱨᱤᱧ ᱮᱫᱟ? ᱥᱚᱢᱟᱡᱽ ᱨᱮ ᱱᱤᱭᱟᱹ ᱜᱮ ᱵᱚᱞᱮ ᱟᱢ ᱫᱚ ᱚᱱᱮ ᱱᱤᱭᱟᱹ ᱜᱮ ᱵᱚᱞᱮ ᱤᱧ ᱫᱚ ᱤᱪᱪᱷᱟ ᱢᱮᱱᱟᱜ ᱛᱤᱧᱟᱹ ᱵᱚᱞᱮ ᱡᱮᱥᱮ ᱩᱱᱤ ᱵᱚᱞᱮ ᱵᱟᱵᱚᱱ ᱟᱹᱠᱷᱨᱤᱧ ᱦᱚᱪᱚ ᱠᱚᱣᱟ ᱟᱵᱚ ᱟᱭᱳ ᱦᱚᱲ ᱥᱟᱱᱛᱟᱲ᱾ ᱢᱮᱞᱟ ᱨᱮ ᱡᱮᱥᱮ ᱡᱟᱦᱟᱸ ᱢᱮᱞᱟ ᱦᱩᱭᱩᱜ, ᱟᱭᱳ ᱦᱚᱲ ᱡᱟᱦᱟᱸ ᱵᱚᱱ ᱧᱟᱢ ᱠᱚᱣᱟ, ᱥᱚᱵ ᱦᱚᱲ ᱢᱤᱞᱟᱹᱣ ᱠᱟᱛᱮ ᱵᱚᱞᱮ 10-10ᱴᱤ ᱜᱟᱶ ᱨᱮᱵᱚᱱ ᱛᱟᱦᱮᱱᱟᱵᱚᱱ, ᱢᱤᱞᱟᱹᱣ ᱠᱟᱛᱮ ᱩᱱᱠᱩ ᱫᱟᱞ ᱠᱟᱛᱮ ᱵᱚᱱ ᱞᱟᱜᱟ ᱠᱚᱣᱟ᱾ ᱟᱢ ᱪᱤᱠᱟ ᱞᱟᱹᱜᱤᱫ ᱮᱢ ᱟᱹᱠᱷᱨᱤᱧᱟ ᱱᱚᱰᱮ? ᱴᱷᱤᱠ, ᱵᱟᱞᱮ ᱟᱹᱠᱷᱨᱤᱧ ᱦᱚᱪᱚ ᱠᱚᱣᱟ᱾ ᱱᱤᱭᱟᱹ ᱫᱚ ᱱᱤᱭᱚᱢ ᱠᱟᱱ ᱛᱟᱵᱚᱱᱟ ᱟᱵᱚᱣᱟᱜ ᱫᱚ᱾ ᱩᱱᱤ ᱪᱮᱫ, ᱟᱢ ᱫᱚ ᱪᱮᱫ ᱨᱮ ᱠᱚᱢ ᱢᱮᱱᱟᱢᱟ, ᱪᱮᱫ ᱨᱮ ᱤᱭᱟᱹ ᱢᱮᱱᱟᱢᱟ? ᱟᱢ ᱵᱟᱵᱟ ᱦᱚᱲ ᱠᱚᱱᱴᱨᱳᱞ ᱢᱮᱱᱟᱜ ᱛᱚ, ᱵᱟᱵᱟ ᱦᱚᱲ ᱠᱚᱢ ᱡᱳᱨ ᱢᱮᱱᱟᱜ ᱛᱚᱵ ᱥᱮ ᱟᱭᱳ ᱦᱚᱲ ᱫᱚ ᱦᱟᱺᱰᱤ ᱟᱹᱠᱷᱨᱤᱧ ᱪᱟᱞᱟᱜ ᱠᱟᱱᱟ, ᱟᱢ ᱪᱤᱠᱟ ᱞᱟᱹᱜᱤᱫ ᱮᱢ ᱤᱫᱤᱭᱟ? ᱥᱟᱱᱛᱟᱲ ᱟᱵᱚ ᱜᱮ ᱟᱭᱳ ᱦᱚᱲ ᱜᱮ, ᱟᱵᱚ ᱨᱮᱱ ᱦᱚᱲ ᱜᱮ ᱤᱫᱤᱭᱮᱫᱟ, ᱟᱭᱳ ᱦᱚᱲ᱾ ᱦᱚᱲ ᱫᱤᱠᱩ ᱟᱭᱳ ᱫᱚᱠᱚ ᱤᱫᱤᱭᱮᱫᱟ, ᱵᱟᱠᱚ ᱤᱫᱤᱭᱮᱫᱟ᱾ ᱱᱚᱣᱟ ᱨᱮᱫᱚ ᱵᱟᱵᱟ ᱦᱚᱲᱟᱜ ᱜᱮ ᱫᱳᱥ ᱢᱮᱱᱟᱜᱼᱟ᱾ ᱚᱱᱟ ᱜᱮᱛᱚᱧ ᱢᱮᱱᱫᱟ, ᱵᱟᱵᱟ ᱦᱚᱲᱟᱜ ᱠᱚᱢ ᱡᱳᱨᱤ ᱢᱮᱱᱟᱜᱼᱟ᱾ ᱩᱱᱤ ᱟᱭᱳ ᱦᱚᱲᱮᱢ ᱥᱟᱵ ᱞᱮᱠᱷᱟᱱ ᱩᱱᱤ ᱵᱟᱵᱟ ᱦᱚᱲ ᱚᱠᱚᱭᱨᱮᱱ ᱵᱟᱵᱟ ᱦᱚᱲ ᱠᱟᱱᱟᱭ? ᱩᱱᱤ ᱚᱱᱟ ᱟᱭᱳ ᱦᱚᱲ ᱥᱟᱵᱮ ᱢᱮ, ᱥᱟᱵᱮ ᱢᱮ ᱟᱨ ᱫᱟᱞᱮ ᱢᱮ ᱚᱸᱰᱮ ᱜᱮ᱾ ᱟᱛᱳ ᱟᱛᱳ ᱥᱚᱢᱟᱡᱽ ᱨᱮ ᱛᱤᱱᱟᱹᱜ ᱢᱮᱱᱟᱜ ᱵᱚᱱᱟ, ᱥᱚᱵ ᱟᱛᱳ ᱨᱮ 10ᱴᱤ ᱠᱟᱛᱮ ᱦᱚᱲ ᱪᱩᱱᱟᱹᱣ ᱠᱚᱢ᱾ ᱟᱨ ᱪᱩᱱᱟᱹᱣ ᱠᱟᱛᱮ ᱡᱩᱫᱤ ᱵᱟᱝ ᱥᱩᱫᱷᱨᱟᱹᱣ ᱮᱱᱟ ᱛᱚ ᱵᱟᱝ ᱦᱩᱭᱩᱜᱼᱟ᱾ ᱛᱟᱞᱵᱟᱦᱟᱞ ᱨᱮ 10ᱴᱤ ᱠᱟᱛᱮ, ᱫᱷᱟᱨᱟᱱᱜᱮ, ᱛᱟᱞᱵᱟᱦᱟᱞ, ᱨᱩᱯᱩᱱ ᱟᱨ ᱤᱭᱟᱹ ᱠᱚᱨᱮᱱ ᱥᱚᱵ ᱵᱚᱞᱮ 10ᱴᱤ ᱠᱟᱛᱮ ᱠᱚᱲᱟ ᱠᱚ ᱟᱢ ᱡᱩᱢᱟᱹ ᱠᱚᱢ, ᱵᱟᱥ᱾ ᱟᱨ ᱡᱟᱦᱟᱸ ᱨᱮ ᱢᱮᱞᱟ ᱦᱩᱭᱩᱜᱼᱟ, ᱟᱵᱚ ᱟᱛᱳ ᱨᱮᱱ ᱟᱭᱳ ᱦᱚᱲ, ᱜᱚᱜᱚ ᱦᱚᱲ ᱵᱚᱱ ᱧᱟᱢ ᱠᱚᱣᱟ, ᱫᱟᱞ ᱠᱟᱛᱮ ᱨᱤᱸᱜᱟᱹ᱾ ᱡᱟᱦᱟᱸᱭ ᱢᱮᱱᱟ ᱚᱸᱰᱮ ᱚᱠᱚᱭ ᱫᱤᱠᱩ ᱚᱸᱰᱮ ᱥᱮ ᱡᱟᱦᱟᱸᱭ ᱞᱮ ᱥᱮᱴᱮᱨᱚᱜᱼᱟ, ᱩᱱ ᱜᱷᱟᱹᱲᱤᱡ ᱟᱵᱚ ᱵᱚᱱ ᱧᱮᱞ ᱴᱷᱤᱠ᱾ ᱤᱱᱟᱹ ᱟᱛᱳ ᱨᱮᱵᱚᱱ ᱛᱷᱤᱨᱚᱜ, ᱵᱟᱥ᱾ ᱟᱨ ᱰᱤᱡᱮ ᱨᱮᱱᱟᱜ ᱫᱚ ᱧᱮᱞ ᱢᱮ, ᱰᱤᱡᱮ ᱵᱚᱱ ᱢᱮᱱ ᱠᱮᱫᱟ ᱵᱚᱱ ᱵᱚᱱᱫᱚ, ᱚᱲᱟᱜ ᱥᱮᱨᱮᱧ, ᱚᱱᱟ ᱢᱤᱫᱴᱮᱱ ᱢᱚᱡᱽ᱾ ᱵᱚᱞᱮ ᱰᱤᱡᱮ ᱫᱚ ᱧᱮᱞ ᱢᱮ᱾ ᱦᱮᱸ᱾ ᱟᱪᱪᱷᱟ, ᱧᱩᱛᱩᱢ ᱫᱚ ᱦᱩᱭ? ᱤᱧ ᱫᱚ ᱨᱟᱢᱮᱥᱣᱚᱨ ᱦᱟᱸᱥᱫᱟ᱾ ᱴᱷᱤᱠ᱾ ᱛᱚ ᱱᱚᱛᱮ ᱱᱤᱭᱟᱹ ᱨᱮ ᱠᱚᱱᱴᱮᱠᱴ ᱧᱮᱞ ᱯᱮ᱾ ᱱᱤᱭᱟᱹ ᱨᱮ ᱠᱚᱱᱴᱮᱠᱴ ᱟᱯᱮ ᱵᱚᱞᱮ ᱱᱚᱢᱵᱚᱨ ᱠᱚ ᱱᱤᱭᱟᱹ ᱦᱟᱛᱟᱣ ᱛᱮ ᱟᱨ ᱦᱮᱸ᱾ ᱚᱱᱟᱛᱮ ᱱᱚᱢᱵᱚᱨ ᱟᱞᱮ ᱠᱚᱱᱴᱮᱠᱴ ᱠᱚ, ᱚᱱᱟᱛᱮ 10ᱴᱤ ᱠᱚᱲᱟ ᱟᱞᱮ ᱡᱩᱴᱟᱹᱣ ᱞᱮᱯᱮ ᱟᱛᱳ ᱟᱛᱳ ᱨᱮ, ᱟᱨ ᱪᱤᱠᱟᱹᱛᱮ ᱵᱟᱝ ᱥᱩᱫᱷᱟᱹᱨᱚᱜ ᱠᱟᱱᱟ? ᱵᱟᱝ ᱥᱩᱫᱷᱟᱹᱨᱚᱜ ᱠᱟᱱᱟ᱾ ᱟᱨ ᱡᱟᱦᱟᱸ ᱢᱮᱞᱟ ᱨᱮᱠᱚ ᱤᱫᱤᱭᱟ, ᱫᱟᱞ ᱠᱟᱛᱮ ᱞᱟᱜᱟᱣ ᱮᱢ ᱥᱮ᱾ ᱦᱟᱺᱰᱤ ᱠᱚ ᱟᱹᱠᱷᱨᱤᱧ ᱮᱫᱟ, ᱟᱨ ᱚᱠᱚᱭ ᱯᱮ ᱧᱩᱭᱮᱫᱟ? ᱟᱪᱪᱷᱟ, ᱱᱚᱛᱮ ᱟᱨᱦᱚᱸ ᱠᱩᱞᱤ ᱠᱚᱣᱟ᱾ ᱢᱟᱥᱮ ᱟᱯᱮ ᱫᱚ ᱪᱮᱫ ᱞᱮᱠᱟ ᱵᱩᱡᱷᱟᱹᱣ? ᱩᱨᱩᱢ ᱞᱤᱧᱟ ᱥᱮ ᱵᱟᱝ? ᱦᱮᱸ, ᱵᱤᱨᱮᱱᱫᱚᱨ ᱫᱟ᱾ ᱵᱟᱝ ᱩᱨᱩᱢ ᱞᱤᱧᱟ? ᱟᱭᱢᱟ ᱫᱤᱱ ᱵᱟᱫᱮ᱾ ᱟᱭᱢᱟ ᱫᱤᱱ ᱵᱟᱫᱮ᱾ ᱟᱨ ᱠᱟᱹᱴᱤᱡ ᱛᱚᱵᱮ ᱤᱧ ᱫᱚ ᱰᱤᱞᱟᱨ ᱫᱚ ᱵᱟᱝ ᱛᱟᱦᱮᱸ ᱠᱟᱱᱟ ᱯᱮᱭᱟ᱾ ᱟᱪᱪᱷᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱱᱚᱣᱟ ᱠᱚᱨᱮ ᱠᱚ ᱧᱟᱢᱮᱫ ᱛᱮᱜᱮ ᱛᱚᱠᱚ ᱧᱩᱭᱮᱫᱟ᱾ ᱵᱟᱠᱚ ᱧᱟᱢ ᱞᱮᱠᱷᱟᱱ ᱚᱠᱟ ᱨᱮᱠᱚ ᱧᱩᱭᱟ? ᱦᱮᱸ, ᱦᱮᱸ᱾ ᱟᱫᱚ ᱚᱱᱟ ᱠᱚ ᱥᱚᱵ ᱥᱮᱫ ᱜᱮ ᱚᱱᱠᱟ ᱯᱮ ᱵᱚᱱᱫᱚᱭᱟ, ᱵᱟᱠᱚ ᱤᱫᱤᱭᱟ, ᱛᱚᱵᱮ ᱜᱮᱛᱚ ᱵᱚᱱᱫᱚᱜᱼᱟ, ᱟᱨ ᱵᱟᱠᱷᱟᱡ ᱫᱚ ᱚᱠᱟ ᱨᱮ ᱵᱚᱱᱫᱚᱜᱼᱟ? ᱢᱮᱞᱟ ᱴᱮᱞᱟ, ᱦᱟᱴ ᱵᱟᱡᱟᱨ ᱠᱚ ᱤᱫᱤᱭᱮᱫᱟ, ᱱᱮᱛᱟᱨ ᱫᱚ ᱢᱮᱞᱟ ᱠᱚ ᱤᱫᱤᱭᱮᱫᱟ, ᱚᱱᱟ ᱡᱚᱠᱷᱚᱱ ᱦᱟᱴ ᱵᱟᱡᱟᱨ ᱧᱮᱞᱮᱧᱟ᱾ ᱟᱨ ᱦᱟᱴ ᱵᱟᱡᱟᱨ ᱨᱮ ᱠᱷᱟᱡ ᱫᱚ ᱵᱟᱠᱚ ᱧᱮᱞᱮᱧᱟ, ᱢᱮᱞᱟ ᱴᱮᱞᱟ ᱨᱮ ᱠᱷᱟᱡ ᱫᱚ ᱚᱱᱛᱮ ᱨᱮ ᱧᱩ ᱠᱟᱛᱮ ᱦᱩᱲᱫᱟᱹᱝ ᱠᱚᱜ ᱠᱟᱱᱟ, ᱚᱠᱚᱭ ᱞᱟᱹᱲᱦᱟᱹᱭ ᱠᱟᱱ, ᱚᱠᱚᱭ ᱡᱷᱚᱜᱽᱲᱟᱜ ᱠᱟᱱ, ᱚᱠᱚᱭ ᱫᱟᱜ ᱥᱮᱫ ᱠᱟᱱ, ᱚᱠᱚᱭ ᱨᱟᱪᱟ ᱥᱮᱫ ᱠᱟᱱ, ᱟᱭᱢᱟ ᱨᱚᱠᱚᱢ ᱠᱚ ᱵᱮᱯᱟᱨ ᱮᱫᱟ, ᱥᱟᱹᱨᱤ ᱥᱟᱹᱨᱤ ᱠᱟᱹᱴᱤᱡ ᱠᱟᱹᱴᱤᱡ ᱠᱚᱲᱟ ᱜᱤᱫᱽᱨᱟᱹ᱾ ᱱᱚᱣᱟ ᱫᱚ ᱟᱹᱰᱤ ᱵᱟᱹᱲᱤᱡ ᱦᱩᱭᱩᱜᱚᱜ ᱠᱟᱱᱟ, ᱱᱚᱣᱟ ᱯᱮ ᱵᱚᱱᱫᱚ ᱞᱮᱠᱷᱟᱡ ᱫᱚ ᱟᱹᱰᱤ ᱱᱟᱯᱟᱭ ᱜᱮ ᱦᱩᱭᱩᱜᱼᱟ᱾ ᱟᱨ ᱵᱚᱱᱫᱚ ᱞᱮᱱᱠᱷᱟᱡ ᱜᱮ, ᱡᱮᱭᱥᱮ ᱠᱤ ᱱᱚᱝᱠᱟ ᱟᱹᱛᱩ ᱟᱨᱦᱚᱸ, ᱡᱮᱭᱥᱮ ᱟᱞᱮ ᱱᱚᱣᱟ ᱛᱟᱞᱵᱚᱦᱟᱞ ᱠᱟᱱᱟ, ᱛᱟᱞᱵᱚᱦᱟᱞ ᱟᱹᱛᱩ ᱨᱮᱦᱚᱸ ᱡᱩᱫᱤ ᱠᱚ ᱡᱮᱭᱥᱮ ᱱᱚᱝᱠᱟ ᱦᱟᱨᱟ ᱜᱚᱫᱚᱜ ᱠᱚᱲᱟ ᱜᱤᱫᱽᱨᱟᱹ ᱦᱟᱺᱰᱤ ᱯᱟᱹᱣᱨᱟᱹ ᱠᱚ ᱧᱩᱭᱮᱫᱟ ᱥᱮ ᱥᱟᱱᱟᱢ ᱦᱚᱲ ᱛᱮᱜᱮ ᱥᱮ ᱮᱲᱮ ᱱᱚᱝᱠᱟ ᱫᱚ ᱟᱞᱚᱢ ᱠᱟᱹᱢᱤᱭᱟ᱾ ᱚᱱᱠᱟ ᱠᱟᱹᱢᱤ ᱫᱚ ᱵᱮᱥ ᱫᱚ ᱵᱟᱝ ᱠᱟᱱᱟ᱾ ᱟᱯᱮ ᱫᱚ ᱱᱤᱛᱚᱜ ᱫᱚ ᱩᱢᱮᱨ ᱟᱹᱣᱨᱤ ᱦᱩᱭᱩᱜ ᱛᱟᱯᱮᱭᱟ, ᱡᱮᱢᱚᱱ ᱱᱤᱱᱟᱹᱜ ᱩᱢᱮᱨ ᱠᱷᱚᱱ ᱫᱚ ᱡᱮᱢᱚᱱ ᱦᱟᱺᱰᱤ ᱯᱟᱹᱣᱨᱟᱹ ᱥᱮ ᱵᱟᱝ ᱪᱮᱫ ᱜᱚ ᱵᱟᱵᱟ ᱦᱚᱸ ᱡᱮ ᱩᱠᱩ ᱪᱩᱠᱩᱢ ᱮᱢᱟᱭᱟ, ᱢᱮᱱᱟ ᱵᱷᱟᱜᱮ ᱤᱧᱟᱹᱜ ᱯᱚᱭᱥᱟ ᱦᱩᱭᱩᱜ ᱛᱤᱧᱟᱹ, ᱚᱱᱟ ᱫᱚ ᱱᱤᱭᱚᱢ ᱫᱚ ᱵᱟᱭ ᱢᱮᱱᱫᱟ᱾ ᱦᱮᱸ? ᱟᱫᱚ ᱚᱱᱠᱟ ᱞᱮᱠᱷᱟᱡ ᱫᱚ ᱵᱚᱞᱮ ᱦᱮᱸ, ᱧᱩ ᱨᱮᱱᱟᱜ ᱥᱚᱢᱚᱭ ᱢᱮᱱᱟᱜ ᱛᱟᱯᱮᱭᱟ᱾ ᱦᱮᱸ, ᱡᱮᱭᱥᱮ ᱟᱞᱮ ᱠᱚᱨᱮᱱ ᱵᱟᱵᱟ ᱦᱚᱲ ᱫᱚ ᱠᱚ ᱧᱩᱭ ᱨᱮᱦᱚᱸ ᱵᱚᱞᱮ ᱴᱷᱤᱠ ᱜᱮ ᱩᱱᱠᱩ ᱫᱚ ᱱᱤᱛᱚᱜ ᱧᱩ ᱥᱮ ᱦᱟᱨᱟ ᱧᱚᱜ ᱮᱱ ᱛᱟᱠᱚ, ᱟᱪᱪᱷᱟ, ᱩᱱᱠᱩ ᱫᱚ ᱢᱤᱫ ᱵᱟᱨ ᱠᱚ ᱠᱩᱞᱤ ᱠᱟᱱᱟ ᱫᱚ ᱴᱷᱤᱠ ᱜᱮᱭᱟ᱾ ᱟᱫᱚ ᱠᱟᱹᱴᱤᱡ ᱠᱟᱹᱴᱤᱡ ᱩᱢᱮᱨ ᱜᱤᱫᱽᱨᱟᱹ ᱫᱚ ᱚᱱᱠᱟ ᱫᱚ ᱵᱟᱝ ᱠᱟᱱᱟ᱾ ᱤᱫᱷᱟᱨ, ᱤᱫᱷᱟᱨ᱾ ᱵᱩᱡᱷᱟᱹᱣ ᱱᱟ, ᱤᱧᱟᱹᱜ ᱜᱟᱞᱢᱟᱨᱟᱣ ᱴᱷᱤᱠ ᱵᱩᱡᱷᱟᱹᱣ ᱱᱟ? ᱡᱚᱛᱚ ᱟᱞᱚᱯᱮ ᱫᱟᱹᱲ ᱪᱟᱵᱟᱭᱟ, ᱱᱚᱣᱟ ᱵᱚᱱ ᱥᱟᱢᱴᱟᱣ ᱠᱟᱜᱼᱟ, ᱫᱩᱲᱩᱵ ᱠᱟᱱᱟ ᱵᱚᱱ᱾ ᱢᱟᱱᱮ ᱦᱟᱺᱰᱤ ᱯᱟᱹᱣᱨᱟᱹ ᱛᱮ ᱮᱱᱛᱮ ᱤᱭᱟᱹ ᱠᱚ, ᱢᱟᱱᱮ ᱜᱩᱡᱩᱜ ᱠᱟᱱᱟ ᱠᱚ᱾ ᱵᱟᱢ ᱵᱟᱲᱟᱭ ᱠᱟᱱᱟ ᱧᱩᱭ᱾ ᱛᱟᱦᱞᱮ, ᱟᱪᱪᱷᱟ, ᱱᱚᱛᱮ ᱟᱢ᱾ ᱟᱪᱪᱷᱟ, ᱥᱟᱯᱳᱨᱴ ᱢᱮᱱᱟᱜᱼᱟ ᱱᱚᱣᱟ ᱡᱟᱦᱟᱸ ᱚᱵᱷᱤᱭᱟᱱ ᱠᱚ ᱪᱟᱞᱟᱣ ᱮᱫᱟ, ᱦᱟᱺᱰᱤ ᱯᱟᱹᱣᱨᱟᱹ ᱵᱚᱱ ᱵᱚᱱᱫᱚᱭᱟ ᱥᱮ ᱵᱚᱱ ᱠᱚᱢᱟ ᱱᱚᱣᱟ ᱨᱮ? ᱵᱚᱞᱮ ᱵᱟᱭ ᱧᱩ ᱞᱮᱠᱷᱟᱡ ᱫᱚ ᱢᱚᱡᱽ ᱛᱮ ᱡᱟᱦᱟᱱᱟᱜ ᱜᱮ ᱢᱚᱡᱽ ᱛᱮ ᱧᱮᱞᱟ, ᱢᱚᱡᱽ ᱛᱮ ᱦᱤᱡᱩᱜᱼᱟ, ᱢᱟᱱᱮ ᱤᱧ ᱫᱚ ᱵᱟᱵᱟ ᱴᱷᱤᱠ ᱜᱮᱭᱟ, ᱥᱮᱛᱟᱜ ᱦᱚᱸ ᱵᱮᱨᱮᱫ ᱮᱱ ᱥᱮ ᱢᱮᱱᱟ, ᱚᱲᱟᱜ ᱤᱧ ᱪᱟᱞᱟᱜᱼᱟ᱾ ᱟᱨ ᱦᱟᱺᱰᱤ ᱯᱟᱹᱣᱨᱟᱹ ᱫᱮᱱᱤ ᱟᱨᱦᱚᱸ ᱥᱮᱛᱟᱜ ᱨᱮ ᱯᱨᱳᱜᱨᱟᱢ ᱞᱟᱜᱟᱣ ᱠᱷᱟᱱ ᱩᱱᱤ ᱢᱟ ᱧᱩ ᱤᱭᱟᱹ ᱨᱮ ᱢᱮᱱᱟᱜ᱾ ᱚᱱᱟ ᱡᱮ ᱜᱚ ᱵᱟᱵᱟᱭ ᱫᱤᱥᱟᱹᱭᱟ, ᱚᱱᱟ ᱡᱮ ᱚᱲᱟᱜ ᱫᱩᱣᱟᱹᱨ ᱨᱮ ᱫᱤᱥᱟᱹᱭᱟ, ᱪᱮᱫ ᱦᱚᱸ ᱵᱟᱝ᱾ ᱟᱹᱰᱤ ᱢᱚᱡᱽ ᱦᱩᱭᱩᱜᱼᱟ᱾ ᱢᱟᱱᱮ ᱟᱢᱟᱜ ᱫᱚ ᱡᱮᱢᱚᱱ ᱟᱢᱟᱜ ᱢᱟᱱᱮ ᱚᱱᱛᱚᱨ ᱠᱷᱚᱱ ᱫᱚ ᱢᱮᱱᱟᱜᱼᱟ ᱵᱚᱞᱮ ᱱᱚᱣᱟ ᱫᱚ ᱵᱚᱱᱫᱚ ᱞᱮᱠᱷᱟᱡ, ᱥᱮ ᱱᱩᱠᱩᱣᱟᱜ ᱥᱟᱯᱳᱨᱴ ᱢᱮᱱᱟᱜᱼᱟ? ᱡᱟᱦᱟᱸ ᱮᱱᱛᱮ ᱵᱚᱱᱫᱚ ᱨᱮ ᱱᱩᱠᱩ ᱞᱟᱜᱟᱣ ᱠᱟᱱᱟ ᱵᱚᱞᱮ ᱠᱚᱢ ᱨᱮ ᱵᱚᱞᱮ᱾ ᱠᱚ ᱤᱭᱟᱹᱭᱮᱫᱟ, ᱵᱩᱡᱽ ᱫᱟ, ᱚᱱᱟ ᱠᱚᱫᱚ ᱵᱚᱞᱮ, ᱚᱱᱟ ᱠᱚᱫᱚ ᱵᱚᱞᱮ ᱱᱚᱣᱟ ᱫᱚ ᱤᱭᱟᱹ ᱠᱷᱚᱱ, ᱥᱮᱫᱟᱭ ᱤᱭᱟᱹ ᱠᱷᱚᱱ᱾